ᱛᱚ ᱦᱟᱭ ᱜᱟᱛᱮ ᱠᱚ, ᱧᱮᱞᱮᱫ ᱠᱟᱱᱟ ᱯᱮ ᱛᱮᱦᱮᱧᱟᱜ ᱥᱮᱛᱟᱜ ᱨᱮ ᱛᱮᱦᱮᱧ ᱟᱨᱚ ᱟᱵᱚᱣᱟᱜ ᱵᱞᱚᱜ ᱤᱧ ᱠᱚᱱᱴᱤᱱᱤᱭᱩ ᱠᱮᱫ ᱜᱮᱭᱟ᱾ ᱛᱚ ᱱᱚᱣᱟ ᱵᱞᱚᱜ ᱨᱮᱵᱚᱱ ᱧᱮᱞᱟ ᱛᱮᱦᱮᱧ ᱟᱵᱚ ᱫᱚ, ᱛᱚ ᱡᱮᱦᱮᱛᱩ ᱟᱞᱮ ᱫᱚ ᱰᱩᱵᱟᱹ ᱫᱤᱥᱚᱢ ᱦᱚᱲ ᱠᱟᱱᱟᱞᱮ, ᱛᱚ ᱰᱩᱵᱟᱹ ᱫᱤᱥᱚᱢ ᱦᱚᱲ ᱤᱭᱟᱹᱛᱮ ᱛᱮᱦᱮᱧ ᱟᱹᱜᱩ ᱠᱟᱜ ᱵᱚᱱᱟ ᱱᱚᱜᱼᱚᱭ ᱡᱚᱞᱟ ᱥᱮᱫ, ᱡᱟᱦᱟᱸ ᱫᱚ ᱦᱟᱱᱮ ᱧᱮᱞᱚᱜ ᱠᱟᱱᱟ ᱚᱱᱛᱮ ᱨᱮ ᱢᱮᱱᱟᱜᱼᱟ ᱜᱟᱰᱟ, ᱟᱨ ᱦᱟᱱᱮ ᱯᱩᱸᱰ ᱜᱮ, ᱦᱟᱱᱮ ᱦᱟᱱᱛᱮ ᱯᱩᱸᱰ ᱜᱮ ᱧᱮᱞᱚᱜ ᱠᱟᱱᱟ, ᱦᱟᱱᱮ ᱱᱚᱰᱮ ᱡᱟᱹᱲᱤ ᱠᱚᱠᱚ ᱥᱤᱫᱩᱜ ᱵᱟᱲᱟ ᱠᱟᱫᱟ, ᱧᱮᱞ ᱴᱷᱤᱠᱚᱜ ᱠᱟᱱᱟ ᱥᱮ ᱵᱟᱝ? ᱡᱮᱦᱮᱛᱩ ᱚᱱᱟ ᱫᱚ ᱟᱞᱮ ᱫᱚ ᱯᱟᱴ ᱠᱚᱞᱮ ᱪᱟᱥ ᱵᱟᱲᱟᱭ ᱜᱮᱭᱟ ᱱᱚᱛᱮ ᱫᱚ᱾ ᱛᱚ ᱡᱮᱦᱮᱛᱩ ᱱᱚᱣᱟ ᱞᱟᱦᱟ ᱵᱷᱤᱰᱤᱭᱳᱧ ᱧᱮᱞ ᱦᱚᱪᱚ ᱞᱮᱫ ᱵᱚᱱᱟ ᱛᱮᱦᱮᱧ ᱯᱟᱴ ᱥᱟᱞᱟ, ᱯᱟᱴ ᱠᱟᱹᱢᱤ, ᱛᱚ ᱚᱱᱟ ᱵᱷᱤᱰᱤᱭᱳ ᱛᱮᱜᱮ ᱛᱮᱦᱮᱧ ᱚᱱᱟ ᱥᱟᱶᱛᱮ ᱟᱨᱦᱚᱸ ᱛᱮᱦᱮᱧ ᱢᱚᱱᱚᱥᱛᱚ ᱠᱟᱜᱼᱟ ᱛᱮᱦᱮᱧ ᱫᱚ ᱵᱟᱝ ᱫᱚ ᱡᱚᱞᱟ ᱥᱮᱫ ᱪᱟᱞᱟᱜ ᱦᱩᱭᱩᱜᱼᱟ, ᱜᱟᱰᱟ ᱥᱮᱫ, ᱰᱩᱵᱟᱹ ᱥᱮᱫ ᱧᱮᱞ ᱟᱹᱜᱩᱭ ᱦᱩᱭᱩᱜᱼᱟ, ᱰᱩᱵᱟᱹ ᱫᱟᱜ ᱟᱵᱚᱦᱟᱣᱟ ᱪᱮᱫ ᱞᱮᱠᱟ᱾ ᱛᱚ ᱪᱚᱞᱚ ᱵᱚᱱ ᱜᱟᱛᱮ, ᱥᱚᱸᱜᱮ ᱨᱮ ᱛᱟᱦᱮᱱ ᱛᱟᱵᱚᱱ ᱯᱮ ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣᱟ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱟᱨ ᱞᱟᱭᱤᱠ ᱟᱞᱚ ᱯᱮ ᱦᱤᱲᱤᱧ ᱛᱟᱵᱚᱱᱟ᱾ ᱚᱱᱟ ᱥᱟᱶᱛᱮ ᱡᱩᱫᱤ ᱡᱟᱦᱟᱸᱭ ᱜᱮ ᱱᱟᱣᱟ ᱜᱮᱯᱮ ᱧᱮᱞᱮᱫ ᱠᱟᱱ ᱠᱷᱟᱡ, ᱚᱵᱚᱥᱥᱳᱭ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱛᱟᱵᱚᱱᱟ ᱟᱨ ᱥᱚᱸᱜᱮ ᱨᱮᱯᱮ ᱛᱟᱦᱮᱱ ᱛᱟᱵᱚᱱᱟ, ᱴᱷᱤᱠ ᱜᱮᱭᱟ? ᱛᱚ ᱪᱚᱞᱚ ᱵᱚᱱ ᱜᱟᱛᱮ ᱠᱚ, ᱛᱮᱦᱮᱧ ᱚᱱᱟ ᱰᱩᱵᱟᱹ ᱫᱟᱜ ᱵᱚᱱ ᱧᱮᱞ ᱠᱮᱫᱟ, ᱛᱤᱱᱟᱹᱜ ᱡᱷᱟᱹᱞ ᱪᱟᱞᱟᱣ ᱠᱟᱱᱟ, ᱛᱤᱱᱟᱹᱜ ᱡᱷᱟᱹᱞ ᱢᱟᱱᱮ ᱯᱮᱨᱮᱡ ᱦᱮᱡ ᱞᱮᱱᱟ ᱱᱚᱛᱮ ᱜᱮ, ᱟᱫᱚ ᱱᱤᱛᱚᱜ ᱫᱚ ᱟᱸᱡᱮᱫ ᱪᱟᱞᱟᱣ ᱮᱱᱟ ᱟᱹᱰᱤ ᱡᱷᱟᱹᱞ᱾ ᱛᱚ ᱪᱚᱞᱚ ᱵᱚᱱ ᱛᱤᱱᱟᱹᱜ ᱟᱵᱚ ᱚᱱᱟ ᱜᱟᱰᱟ ᱦᱟᱹᱵᱤᱡ ᱵᱚᱱ ᱪᱟᱞᱟᱜᱼᱟ, ᱜᱟᱰᱟ ᱵᱚᱱ ᱧᱮᱞ ᱟᱹᱜᱩᱭᱟ ᱛᱤᱱᱟᱹᱜ ᱜᱟᱱ ᱫᱟᱜ ᱢᱮᱱᱟᱜᱼᱟ ᱜᱟᱰᱟ ᱨᱮ᱾ ᱛᱚ ᱪᱚᱞᱚ ᱵᱚᱱ ᱜᱟᱛᱮ, ᱥᱚᱸᱜᱮ ᱨᱮ ᱛᱟᱦᱮᱱ ᱛᱟᱵᱚᱱ ᱯᱮ ᱠᱷᱟᱹᱞᱤ, ᱵᱟᱥ ᱱᱤᱭᱟᱹ ᱜᱮ ᱟᱯᱮ ᱴᱷᱮᱱ ᱱᱮᱦᱚᱨ ᱟᱨ ᱨᱤᱠᱩᱭᱮᱥᱴ᱾ ᱪᱚᱞᱚ ᱵᱚᱱ ᱯᱷᱟᱴᱟᱯᱷᱟᱴ ᱛᱮᱵᱚᱱ ᱪᱟᱞᱟᱣ ᱜᱚᱫᱚᱜᱼᱟ᱾ ᱚᱱᱮ ᱦᱟᱱᱮ ᱡᱮᱴᱟ ᱫᱟᱨᱮ ᱵᱩᱴᱟᱹ ᱠᱚ ᱧᱮᱞᱚᱜ ᱠᱟᱱᱟ ᱥᱮ, ᱦᱟᱱᱛᱮ ᱚᱸᱰᱮ ᱜᱮ ᱢᱮᱱᱟᱜᱼᱟ ᱜᱟᱰᱟ ᱫᱚ᱾ ᱟᱫᱚ ᱰᱩᱵᱟᱹ ᱫᱟᱜ ᱫᱚ ᱱᱚᱣᱟ ᱱᱟᱠᱷᱟ ᱦᱮᱡ ᱟᱠᱟᱱᱟ, ᱱᱚᱜᱼᱚ ᱱᱟ ᱱᱟᱠᱷᱟ, ᱱᱚᱣᱟ ᱱᱟᱠᱷᱟ ᱰᱩᱵᱟᱹ ᱫᱟᱜ ᱦᱮᱡ ᱟᱠᱟᱱᱟ᱾ ᱟᱫᱚ ᱛᱮᱦᱮᱧ ᱫᱚ ᱟᱵᱚ ᱫᱚ ᱜᱟᱰᱟ ᱥᱮᱫ ᱵᱚᱱ ᱪᱟᱞᱟᱣ ᱦᱤᱡᱩᱜᱼᱟ᱾ ᱚᱱᱛᱮ ᱢᱮᱱᱟᱜᱼᱟ ᱜᱟᱰᱟ ᱫᱚ, ᱚᱱᱮ ᱫᱟᱨᱮ ᱵᱩᱴᱟᱹ ᱠᱚ ᱧᱮᱞᱚᱜ ᱠᱟᱱᱟ ᱥᱟᱺᱜᱤᱧ ᱧᱚᱜ, ᱚᱸᱰᱮ ᱚᱱᱛᱮ ᱦᱮᱱᱟᱜᱼᱟ ᱜᱟᱰᱟ᱾ ᱛᱚ ᱪᱚᱞᱚ ᱵᱚᱱ ᱛᱮᱦᱮᱧ ᱫᱚ ᱟᱪᱪᱷᱟ ᱜᱟᱰᱟ ᱫᱟᱜ ᱤᱧ ᱧᱮᱞ ᱦᱚᱪᱚ ᱵᱚᱱᱟ, ᱛᱤᱱᱟᱹᱜ ᱜᱟᱱ ᱫᱟᱜ ᱦᱮᱱᱟᱜᱼᱟ ᱵᱟᱹᱱᱩᱜᱼᱟ᱾ ᱪᱚᱞᱚ ᱥᱚᱸᱜᱮ ᱨᱮ ᱛᱟᱦᱮᱱ ᱛᱟᱵᱚᱱ ᱯᱮ ᱠᱷᱟᱹᱞᱤ ᱵᱟᱥ᱾ ᱛᱚ ᱚᱱᱟ ᱠᱟᱛᱮ ᱦᱚᱸ ᱛᱮᱦᱮᱧ ᱫᱚ ᱥᱮᱛᱟᱜ ᱥᱮᱛᱟᱜ ᱯᱩᱠᱷᱨᱤ ᱥᱮᱫ ᱦᱮᱡ ᱦᱩᱭ ᱞᱮᱱᱟ᱾ ᱟᱫᱚ ᱯᱩᱠᱷᱨᱤ ᱥᱮᱫ ᱦᱮᱡ ᱦᱩᱭᱮᱱ ᱛᱮ ᱟᱫᱚ ᱪᱮᱫ ᱠᱚᱧ ᱜᱩᱱᱟᱹᱱ ᱵᱟᱲᱟᱭ ᱢᱮᱱᱫᱟ ᱦᱟᱯᱳᱭ ᱥᱮ ᱰᱩᱵᱟᱹ ᱫᱟᱜ ᱧᱮᱞ ᱟᱹᱜᱩᱭ ᱦᱩᱭᱩᱜᱼᱟ, ᱛᱤᱱᱟᱹᱜ ᱜᱟᱱ ᱟᱸᱡᱮᱫ ᱧᱟᱢ ᱠᱟᱱᱟ ᱥᱮ ᱪᱤᱠᱟᱹᱣ ᱠᱟᱱᱟ᱾ ᱛᱚ ᱪᱚᱞᱚ ᱵᱚᱱ ᱜᱟᱛᱮ ᱠᱚ, ᱥᱚᱸᱜᱮ ᱨᱮ ᱛᱟᱦᱮᱱ ᱛᱟᱵᱚᱱ ᱯᱮ᱾ ᱟᱨ ᱟᱯᱮ ᱥᱮᱫ ᱰᱩᱵᱟᱹᱣ ᱠᱟᱜ ᱥᱮ ᱵᱟᱭ ᱰᱩᱵᱟᱹᱣ ᱠᱟᱜᱼᱟ, ᱚᱵᱚᱥᱥᱳᱭ ᱯᱮ ᱠᱚᱢᱮᱱᱴ ᱛᱟᱵᱚᱱᱟ ᱟᱨ ᱯᱮ ᱞᱟᱹᱭ ᱛᱟᱵᱚᱱᱟ, ᱴᱷᱤᱠ ᱜᱮᱭᱟ? ᱛᱚ ᱦᱚᱸᱜᱼᱚᱭ ᱯᱮ ᱧᱮᱞᱮᱫ ᱠᱟᱱ ᱜᱮᱭᱟ, ᱱᱚᱣᱟ ᱦᱚᱸ ᱢᱤᱫᱴᱮᱡ ᱯᱩᱠᱷᱨᱤ ᱠᱟᱱᱟ, ᱱᱤᱭᱟᱹ ᱫᱚ ᱟᱹᱰᱤ ᱞᱟᱹᱴᱩ ᱯᱩᱠᱷᱨᱤ ᱠᱟᱱᱟ᱾ ᱯᱩᱠᱷᱨᱤ ᱦᱟᱹᱠᱩ ᱠᱚ ᱟᱲᱟᱜ ᱠᱟᱜ ᱠᱚᱣᱟ᱾ ᱚᱱᱟ ᱦᱚᱸ ᱟᱞᱮ ᱴᱚᱞᱟ ᱨᱮᱱᱟᱜ ᱠᱟᱱ ᱜᱮᱭᱟ, ᱟᱞᱮ ᱟᱹᱛᱩ ᱨᱮᱱᱟᱜ ᱠᱟᱱ ᱜᱮᱭᱟ᱾ ᱛᱚ ᱚᱱᱛᱮ ᱫᱚ ᱚᱱᱮ ᱠᱚ ᱢᱮᱱᱟ, ᱟᱵᱚ ᱫᱚ ᱛᱤᱱᱟᱹᱜ ᱜᱟᱱ ᱵᱚᱱ ᱪᱟᱥ ᱟᱵᱟᱫᱚᱜ ᱠᱟᱱᱟ, ᱠᱷᱟᱹᱞᱤ ᱢᱟ ᱫᱤᱠᱩ᱾ ᱛᱚ ᱫᱤᱠᱩᱣᱟᱜ ᱦᱟᱛ ᱨᱮ ᱢᱮᱱᱟᱜᱼᱟ ᱚᱱᱟ ᱦᱚᱸ ᱱᱤᱛᱚᱜ ᱦᱚᱸ᱾ ᱫᱤᱠᱩ ᱠᱚ ᱪᱟᱥ ᱟᱵᱟᱫᱚᱜ ᱠᱟᱱᱟ᱾ ᱚᱱᱟ ᱪᱟᱥ, ᱚᱱᱟ ᱥᱟᱶᱛᱮ ᱦᱚᱸᱜᱼᱚᱭ ᱟᱞᱮ ᱥᱮᱫ ᱫᱚ ᱚᱱᱠᱟ ᱦᱩᱲᱩ ᱪᱟᱥ ᱢᱮᱱᱟᱜᱼᱟ᱾ ᱧᱮᱞ ᱛᱟᱵᱚᱱ ᱯᱮ ᱜᱟᱛᱮ ᱠᱚ᱾ ᱡᱟᱭᱜᱟ ᱡᱟᱭᱜᱟ ᱫᱚ ᱛᱮᱦᱮᱧ ᱮᱢᱟᱱ ᱛᱮᱭᱟᱜ ᱠᱚ ᱪᱟᱥᱟ᱾ ᱟᱞᱮ ᱥᱮᱫ ᱫᱚ ᱠᱷᱟᱹᱞᱤ ᱦᱩᱲᱩ ᱪᱟᱥ ᱢᱮᱱᱟᱜᱼᱟ᱾ ᱛᱚ ᱱᱚᱜᱼᱚᱭ ᱯᱮ ᱧᱮᱞᱮᱫ ᱠᱟᱱᱟ, ᱱᱚᱣᱟ ᱫᱚ ᱰᱩᱵᱟᱹ ᱟᱲᱮ ᱠᱟᱱᱟ, ᱦᱩᱲᱩ ᱠᱚ ᱟᱵᱟᱫ ᱠᱟᱜᱼᱟ ᱱᱤᱛᱚᱜ ᱫᱚ᱾ ᱤᱱᱟᱹ ᱯᱚᱨ ᱦᱟᱸᱜ ᱱᱤᱭᱟᱹ ᱨᱟᱠᱟᱵ ᱵᱟᱲᱟ ᱠᱟᱛᱮᱫ ᱫᱚ ᱦᱟᱸᱜ ᱛᱩᱲᱤ ᱠᱚ ᱦᱟᱸᱜ ᱠᱚ ᱟᱵᱟᱫᱟ ᱱᱤᱭᱟᱹ ᱨᱟᱠᱟᱵ ᱵᱟᱲᱟ ᱠᱟᱛᱮᱫ ᱫᱚ᱾ ᱛᱚ ᱧᱮᱞᱮᱫ ᱠᱟᱱᱟ ᱯᱮ, ᱥᱚᱸᱜᱮ ᱨᱮ ᱛᱟᱦᱮᱱ ᱛᱟᱵᱚᱱ ᱚᱵᱚᱥᱥᱳᱭ ᱜᱟᱛᱮ ᱠᱚ᱾ ᱟᱨ ᱵᱩᱜᱤ ᱵᱟᱹᱲᱤᱡ ᱡᱚᱛᱚ ᱯᱮ ᱠᱚᱢᱮᱱᱴ ᱛᱟᱵᱚᱱᱟ᱾ ᱵᱩᱜᱤ ᱵᱟᱹᱲᱤᱡ ᱫᱚ ᱵᱟᱝ ᱵᱟᱹᱲᱤᱡ, ᱛᱮᱢᱚᱱ ᱠᱤᱪᱷᱩ ᱵᱟᱹᱲᱤᱡᱟᱜ ᱫᱚ ᱟᱞᱚᱯᱮ ᱠᱚᱢᱮᱱᱴ ᱛᱟᱵᱚᱱᱟ, ᱡᱮᱱᱚ ᱢᱚᱡᱽ ᱢᱚᱡᱟᱜ ᱜᱮ ᱠᱚᱢᱮᱱᱴ ᱛᱟᱵᱚᱱ ᱯᱮ᱾ ᱱᱚᱣᱟ ᱜᱮ ᱛᱮᱦᱮᱧ ᱟᱯᱮ ᱴᱷᱮᱱ ᱟᱥᱟᱜ ᱠᱟᱱᱟ᱾ ᱛᱚ ᱪᱚᱞᱚ ᱵᱚᱱ ᱥᱚᱸᱜᱮ ᱨᱮ᱾ ᱛᱚ ᱟᱹᱰᱤ ᱜᱷᱟᱹᱲᱤᱡ ᱞᱟᱜᱟᱜ ᱠᱟᱱᱟ, ᱛᱷᱚᱲᱟ ᱜᱟᱱ ᱵᱷᱤᱰᱤᱭᱳᱧ ᱥᱴᱚᱯ ᱧᱚᱜ ᱠᱟᱜ ᱜᱮ᱾ ᱧᱮᱞᱮᱫ ᱠᱟᱱᱟ ᱯᱮ ᱜᱟᱛᱮ ᱠᱚ, ᱦᱮᱡ ᱥᱩᱨ ᱧᱚᱜ ᱠᱟᱹᱱᱟᱹᱧ ᱦᱟᱸᱜ, ᱟᱨ ᱱᱟᱥᱮᱭᱟᱜ ᱵᱟᱹᱧ ᱛᱤᱭᱳᱜ ᱠᱟᱫᱟ᱾ ᱛᱚ ᱚᱱᱟ ᱠᱷᱟᱹᱛᱤᱨ ᱜᱮ ᱪᱟᱸᱫᱳ ᱦᱚᱸ ᱟᱹᱰᱤ ᱞᱟᱹᱴᱩᱭ ᱨᱟᱠᱟᱵ ᱮᱱᱟ᱾ ᱪᱟᱸᱫᱳ ᱦᱚᱸ ᱯᱤᱨᱤ ᱯᱤᱨᱤ ᱨᱟᱠᱟᱵ ᱮᱱᱟ ᱦᱟᱹᱱᱤ᱾ ᱪᱟᱸᱫᱳ ᱦᱚᱸ ᱨᱟᱠᱟᱵ ᱠᱟᱱᱟ ᱟᱹᱰᱤ ᱞᱟᱹᱴᱩ, ᱦᱟᱹᱱᱤ ᱧᱮᱞᱮ ᱯᱮ ᱤᱧᱟᱹᱜ ᱵᱚᱦᱚᱜ ᱪᱚᱴ ᱨᱮ᱾ ᱛᱚ ᱪᱚᱞᱚ ᱵᱚᱱ ᱜᱟᱛᱮ ᱠᱚ, ᱛᱮᱦᱮᱧ ᱟᱨᱦᱚᱸ ᱱᱟᱥᱮᱭᱟᱜ ᱵᱚᱱ ᱪᱟᱞᱟᱣ ᱧᱚᱜᱚᱜᱼᱟ᱾ ᱟᱨ ᱰᱟᱦᱟᱨ ᱦᱚᱸ ᱟᱹᱰᱤ ᱵᱟᱹᱲᱤᱡ ᱜᱮᱭᱟ ᱛᱚ, ᱜᱟᱡᱟᱲ ᱴᱩᱵᱮ ᱠᱟᱱᱟ ᱰᱟᱦᱟᱨ ᱦᱚᱸ, ᱵᱟᱝ ᱧᱮᱞᱚᱜ ᱠᱟᱱᱟ ᱪᱮᱫ ᱦᱚᱸ᱾ ᱚᱱᱟ ᱥᱟᱶᱛᱮ ᱞᱚᱥᱚᱫ ᱦᱚᱸ ᱞᱚᱥᱚᱫ ᱠᱟᱱᱟ, ᱞᱮᱸᱡᱮᱫ ᱱᱚᱣᱟ ᱠᱚᱨᱮ ᱰᱩᱵᱟᱹ ᱫᱟᱜ ᱦᱮᱡ ᱞᱮᱱᱟ᱾ ᱛᱚ ᱱᱚᱣᱟ ᱧᱮᱞᱮᱫ ᱠᱟᱱᱟ ᱯᱮ, ᱰᱟᱦᱟᱨ ᱦᱚᱸ ᱟᱹᱰᱤ ᱞᱚᱥᱚᱫ ᱞᱚᱥᱚᱫ ᱜᱮᱭᱟ᱾ ᱛᱚ ᱤᱱᱠᱟ ᱛᱮᱜᱮ ᱪᱟᱞᱟᱜ ᱦᱩᱭᱩᱜ ᱠᱟᱱᱟ ᱛᱮᱦᱮᱧ ᱟᱯᱮ ᱠᱚ ᱞᱟᱹᱜᱤᱫ ᱛᱮ᱾ ᱛᱮᱦᱮᱧ ᱵᱚᱞᱮ ᱰᱩᱵᱟᱹ ᱫᱟᱜ ᱧᱮᱞ ᱦᱚᱪᱚ ᱵᱚᱱᱟ᱾ ᱛᱚ ᱚᱱᱟ ᱞᱟᱹᱜᱤᱫ ᱛᱮ ᱥᱚᱸᱜᱮ ᱨᱮ ᱛᱟᱦᱮᱱ ᱛᱟᱵᱚᱱ ᱯᱮ᱾ ᱛᱚ ᱜᱟᱛᱮ ᱠᱚ, ᱧᱮᱞᱮᱫ ᱠᱟᱱᱟ ᱯᱮ, ᱱᱚᱣᱟ ᱡᱮᱴᱟ ᱦᱚᱸᱜᱼᱚᱭ ᱱᱟ ᱠᱷᱮᱛ ᱧᱮᱞᱚᱜ ᱠᱟᱱᱟ, ᱱᱚᱣᱟ ᱨᱮᱫᱚ ᱯᱟᱴ ᱠᱚ ᱟᱵᱟᱫ ᱞᱮᱜᱼᱟ᱾ ᱱᱚᱣᱟ ᱧᱮᱞᱚᱜ ᱠᱟᱱᱟ ᱠᱟᱹᱴᱤᱡ ᱠᱟᱹᱴᱤᱡ ᱫᱟᱨᱮ, ᱱᱚᱣᱟ ᱫᱚ ᱠᱟᱹᱴᱤᱡ ᱜᱮᱛᱮ ᱵᱟᱠᱚ ᱜᱮᱫ ᱫᱟᱲᱮᱭᱟᱫᱟ, ᱵᱟᱝ ᱦᱩᱭ ᱞᱮᱱᱛᱮ᱾ ᱚᱱᱟ ᱥᱟᱶᱛᱮ ᱱᱚᱣᱟ ᱥᱟᱨᱮ ᱦᱚᱸ ᱢᱮᱱᱟᱜᱼᱟ, ᱱᱚᱜᱼᱚᱭ ᱱᱚᱝᱠᱟᱛᱮ ᱱᱚᱣᱟ ᱫᱚ ᱯᱟᱴ ᱠᱚ ᱟᱵᱟᱫ ᱞᱮᱜᱼᱟ᱾ ᱛᱚ ᱱᱚᱣᱟ ᱠᱚᱫᱚ ᱵᱟᱝ ᱦᱩᱭ ᱞᱮᱱᱛᱮ ᱱᱚᱣᱟ ᱫᱚ ᱚᱭᱥᱮ ᱠᱚ ᱵᱟᱹᱜᱤᱭᱮᱫᱟ᱾ ᱛᱚ ᱤᱱᱟᱹ ᱠᱟᱛᱮᱫ ᱯᱮ ᱧᱮᱞᱮᱫ ᱠᱟᱱᱟ, ᱱᱚᱣᱟ ᱠᱚᱨᱮ ᱜᱚᱴᱟ ᱰᱩᱵᱟᱹ ᱫᱟᱜ ᱵᱚᱞᱚ ᱞᱮᱱᱟ᱾ ᱱᱚᱣᱟ ᱠᱷᱮᱛ ᱠᱚᱨᱮ ᱫᱚ ᱜᱚᱴᱟ ᱰᱩᱵᱟᱹ ᱫᱟᱜ ᱵᱚᱞᱚ ᱞᱮᱱᱟ᱾ ᱚᱱᱟ ᱥᱟᱶᱛᱮ ᱯᱮ ᱧᱮᱞᱮᱫ ᱠᱟᱱ ᱠᱷᱟᱱ, ᱦᱚᱸᱜᱼᱚᱭ ᱰᱩᱵᱟᱹ ᱨᱮ ᱦᱩᱲᱩ ᱠᱚ ᱨᱚᱦᱚᱭ ᱠᱟᱜᱼᱟ᱾ ᱛᱚ ᱚᱱᱟ ᱦᱩᱲᱩ ᱦᱚᱸ ᱛᱮ ᱰᱩᱵᱟᱹ ᱪᱟᱵᱟ ᱞᱮᱱᱟ ᱡᱚᱛᱚ, ᱜᱚᱴᱟ ᱩᱱᱩᱢ ᱪᱟᱵᱟ ᱞᱮᱱᱟ᱾ ᱱᱤᱛᱚᱜ ᱮᱱᱦᱚᱸ ᱟᱸᱡᱮᱫ ᱮᱱᱛᱮ ᱦᱩᱲᱩ ᱠᱚ ᱮᱱᱦᱚᱸ ᱠᱤᱪᱷᱩ ᱜᱟᱱ ᱧᱮᱞᱚᱜ ᱠᱟᱱᱟ, ᱧᱮᱞᱮᱫ ᱛᱟᱵᱚᱱᱟᱯᱮ᱾ ᱛᱚ ᱪᱚᱞᱚ ᱵᱚᱱ ᱜᱟᱛᱮ ᱠᱚ, ᱤᱫᱤᱭᱮᱫ ᱵᱚᱱᱟᱹᱧ ᱛᱮᱦᱮᱧ᱾ ᱱᱚᱜᱼᱚᱭ ᱛᱤᱭᱳᱜ ᱧᱚᱜ ᱠᱟᱱᱟ ᱦᱟᱸᱜ ᱜᱟᱰᱟ ᱚᱸᱰᱮ᱾ ᱛᱚ ᱥᱚᱸᱜᱮ ᱨᱮ ᱛᱟᱦᱮᱱ ᱛᱟᱵᱚᱱ ᱯᱮ᱾ ᱛᱮᱦᱮᱧ ᱫᱚ ᱪᱟᱹᱴᱠᱤ ᱦᱚᱸ ᱪᱟᱯᱚᱞ ᱦᱚᱸᱧ ᱟᱹᱜᱩ ᱛᱚᱨᱟ ᱟᱠᱟᱫᱼᱟ, ᱛᱚ ᱵᱟᱝ ᱛᱟᱲᱟᱢᱚᱜ ᱠᱟᱱᱟ ᱚᱱᱟᱛᱮ ᱞᱮᱸᱡᱮᱫ ᱤᱭᱟᱹᱛᱮ᱾ ᱛᱚ ᱮᱠᱷᱮᱱ ᱡᱟᱸᱜᱟ ᱦᱮᱡ ᱦᱩᱭ ᱠᱚᱜᱼᱟ, ᱟᱫᱚ ᱡᱟᱥᱴ ᱦᱮᱡ ᱮᱱᱟᱹᱧ, ᱛᱚ ᱤᱱᱟᱹᱜᱮ ᱡᱚᱛᱷᱮᱥᱴᱚ᱾ ᱚᱵᱚᱥᱥᱳᱭ ᱯᱮ ᱞᱟᱭᱤᱠ ᱛᱟᱵᱚᱱᱟ ᱜᱟᱛᱮ ᱠᱚ᱾ ᱛᱮᱦᱮᱧ ᱟᱯᱮ ᱡᱩᱫᱤ ᱢᱤᱫᱴᱮᱡ ᱞᱟᱭᱤᱠ ᱯᱮ ᱮᱢᱟᱹᱧᱟ ᱵᱟᱝ, ᱟᱯᱮᱭᱟᱜ ᱞᱟᱭᱤᱠ ᱧᱮᱞ ᱛᱮᱜᱮ ᱛᱤᱧ ᱟᱨᱦᱚᱸ ᱤᱧᱟᱹᱜ ᱢᱳᱴᱤᱵᱷᱮᱥᱚᱱ ᱵᱟᱲᱦᱟᱜᱼᱟ, ᱡᱟᱛᱮ ᱡᱮᱱᱚ ᱟᱨᱦᱚᱸ ᱱᱚᱝᱠᱟᱱ ᱵᱷᱤᱰᱤᱭᱳᱧ ᱵᱟᱲᱦᱟᱣ ᱫᱟᱲᱮᱭᱟᱜ, ᱢᱤᱫᱴᱮᱱ ᱢᱟᱱᱮ ᱨᱟᱹᱥᱠᱟᱹ ᱦᱮᱡ ᱟᱹᱧᱟ᱾ ᱟᱨ ᱠᱚᱢᱮᱱᱴ ᱨᱮᱯᱮ ᱞᱟᱹᱭᱟ ᱛᱮᱦᱮᱧ ᱪᱮᱫ ᱞᱮᱠᱟᱱ ᱵᱷᱤᱰᱤᱭᱳ ᱟᱹᱜᱩ ᱞᱮᱠᱷᱟᱡ ᱵᱟᱛᱨᱟᱜᱼᱟ, ᱵᱞᱚᱜ ᱵᱷᱤᱰᱤᱭᱳ ᱡᱟᱦᱟᱸ ᱥᱮᱱᱟᱜ ᱪᱮᱫ ᱞᱮᱠᱟᱱᱟᱜ ᱟᱯᱮᱭᱟᱜ ᱠᱷᱩᱥᱤ ᱞᱮᱠᱟᱱᱟᱜ ᱵᱷᱤᱰᱤᱭᱳ ᱟᱹᱜᱩ ᱫᱟᱲᱮᱭᱟᱜᱼᱟ᱾ ᱛᱚ ᱜᱟᱛᱮ ᱠᱚ, ᱚᱵᱚᱥᱥᱳᱭ ᱯᱮ ᱠᱚᱢᱮᱱᱴ ᱛᱟᱵᱚᱱᱟ ᱟᱨ ᱯᱮ ᱞᱟᱭᱤᱠ ᱛᱟᱵᱚᱱᱟ᱾ ᱱᱤᱭᱟᱹᱜᱮ ᱟᱯᱮ ᱴᱷᱮᱱ ᱠᱷᱚᱱ ᱜᱚᱲᱚᱧ ᱠᱷᱚᱡᱚᱜ ᱠᱟᱱᱟ᱾ ᱟᱨ ᱡᱟᱦᱟᱸᱭ ᱜᱮ ᱪᱮᱱᱮᱞ ᱱᱟᱣᱟ ᱯᱮ ᱧᱮᱞᱮᱫ ᱠᱟᱱ ᱠᱷᱟᱡ, ᱚᱵᱚᱥᱥᱳᱭ ᱚᱵᱚᱥᱥᱳᱭ ᱯᱮ ᱥᱟᱵᱥᱠᱨᱟᱭᱤᱵ ᱠᱟᱜ ᱛᱟᱵᱚᱱᱟ, ᱴᱷᱤᱠ ᱜᱮᱭᱟ᱾ ᱛᱚ ᱪᱚᱞᱚ ᱵᱚᱱ ᱛᱤᱭᱳᱜ ᱠᱮᱫᱟ ᱵᱚᱱ ᱦᱟᱸᱜ ᱱᱟᱥᱮᱭᱟᱜ, ᱱᱚᱜᱼᱚᱭ ᱧᱮᱞᱚᱜ ᱠᱟᱱᱟ ᱚᱸᱰᱮ᱾ ᱛᱚ ᱜᱟᱛᱮ ᱠᱚ, ᱧᱮᱞᱮᱫ ᱠᱟᱱᱟ ᱯᱮ, ᱛᱮᱦᱮᱧ ᱦᱮᱡ ᱥᱮᱴᱮᱨ ᱮᱱᱟᱹᱧ ᱰᱩᱵᱟᱹ ᱫᱟᱜ ᱧᱮᱞ ᱦᱚᱸ᱾ ᱛᱚ ᱟᱵᱚ ᱥᱮᱱᱟᱜ ᱰᱩᱵᱟᱹ ᱫᱟᱜ ᱫᱚ ᱱᱚᱜᱼᱚᱭ ᱜᱟᱰᱟ ᱦᱟᱹᱵᱩᱨ ᱜᱮ ᱢᱮᱱᱟᱜᱼᱟ ᱱᱤᱛᱚᱜ ᱫᱚ ᱟᱯᱟᱛᱚᱛᱚ᱾ ᱱᱤᱛᱚᱜ ᱫᱚ ᱛᱚ ᱚᱱᱟ ᱦᱚᱸ ᱟᱹᱰᱤ ᱨᱟᱸᱜᱟᱣ ᱟᱸᱡᱮᱫᱚᱜ ᱠᱟᱱᱟ, ᱧᱮᱞᱮᱫ ᱠᱟᱱᱟ ᱯᱮ ᱪᱮᱫ ᱞᱮᱠᱟ ᱟᱹᱛᱩᱜ ᱠᱟᱱᱟ, ᱞᱟᱛᱟᱨ ᱥᱮᱫ ᱜᱮ ᱪᱟᱞᱟᱜ ᱠᱟᱱᱟ᱾ ᱛᱚ ᱚᱱᱟ ᱥᱟᱶᱛᱮ ᱱᱚᱜᱼᱚᱭ ᱱᱚᱣᱟ ᱫᱚ ᱱᱚᱜᱼᱚᱭ ᱟᱞᱮ ᱥᱮᱱᱟᱜ ᱱᱚᱣᱟ ᱯᱟᱴ ᱡᱟᱠ ᱨᱮᱱᱟᱜ ᱤᱭᱟᱹ ᱠᱟᱱᱟ, ᱱᱚᱣᱟ ᱫᱚ ᱯᱟᱴ ᱠᱚ ᱡᱟᱠ ᱠᱟᱫᱟ᱾ ᱛᱚ ᱱᱚᱣᱟ ᱥᱮᱭᱟᱜ ᱞᱟᱹᱜᱤᱫ ᱛᱮ ᱱᱚᱰᱮ, ᱱᱚᱣᱟ ᱥᱮᱭᱟ ᱞᱮᱱᱠᱷᱟᱡ ᱛᱚ ᱦᱚᱸᱜᱼᱚ ᱱᱚᱝᱠᱟ ᱠᱚ ᱥᱟᱞᱟᱭᱟ᱾ ᱱᱚᱜᱼᱚᱭ ᱡᱮᱦᱮᱛᱩ ᱚᱸᱰᱮ ᱠᱚ ᱫᱚᱦᱚ ᱠᱟᱫᱟ ᱡᱟᱹᱲᱤ ᱠᱚ, ᱥᱮ ᱚᱱᱟ ᱥᱟᱶᱛᱮ ᱦᱟᱱᱮ ᱛᱟᱭᱱᱚᱢ ᱥᱮᱫ ᱧᱮᱞᱚᱜ ᱠᱟᱱᱟ ᱡᱟᱹᱲᱤ ᱠᱚ, ᱚᱱᱮ ᱚᱱᱠᱟ ᱠᱚ ᱥᱤᱫᱩᱜ ᱨᱚᱦᱚᱲᱟᱠᱚ ᱚᱱᱟ ᱫᱚ᱾ ᱦᱮᱸ, ᱛᱚ ᱢᱚᱡᱽ ᱜᱮᱠᱚ ᱥᱟᱞᱟ ᱩᱰᱩᱠᱟ᱾ ᱛᱚ ᱚᱱᱟ ᱥᱟᱞᱟ ᱵᱷᱤᱰᱤᱭᱳ ᱦᱚᱸ ᱢᱚᱡᱽ ᱛᱮ ᱵᱟᱹᱧ ᱩᱫᱩᱜ ᱫᱟᱲᱮ ᱠᱟᱜ ᱯᱮᱭᱟ ᱞᱟᱦᱟ ᱫᱚᱢ ᱨᱮ᱾ ᱛᱚ ᱪᱮᱥᱴᱟᱭᱟᱹᱧ ᱱᱤᱭᱟᱹ ᱵᱟᱨ ᱡᱮᱱᱚ ᱥᱟᱞᱟ ᱦᱚᱸ ᱯᱩᱨᱟᱹ ᱵᱷᱤᱰᱤᱭᱳ ᱛᱮᱧ ᱟᱹᱜᱩ ᱫᱟᱲᱮᱭᱟᱜᱼᱟ᱾ ᱛᱚ ᱚᱱᱟ ᱥᱟᱶᱛᱮ ᱱᱚᱜᱼᱚᱭ ᱱᱚᱣᱟ ᱫᱚ ᱟᱹᱣᱨᱤ ᱥᱮᱭᱟ ᱧᱚᱜᱚᱜᱼᱟ᱾ ᱛᱮᱦᱮᱧ ᱢᱚᱴᱟᱢᱩᱴᱤ ᱟᱨ 8 ᱫᱤᱱ ᱜᱟᱱ ᱞᱟᱜᱟᱜᱼᱟ ᱯᱟᱥᱮᱡ ᱱᱚᱣᱟ ᱡᱟᱸᱠ ᱥᱮᱭᱟᱜ ᱛᱮ, ᱢᱟᱱᱮ ᱥᱟᱹᱛᱚᱜ ᱛᱮ, ᱤᱥᱤᱱ ᱥᱟᱹᱛᱚᱜ ᱛᱮ᱾ ᱛᱚ ᱚᱱᱟ ᱥᱟᱶᱛᱮ ᱯᱮ ᱧᱮᱞᱮᱫ ᱠᱟᱱ ᱜᱮᱭᱟ ᱱᱚᱜᱼᱚᱭ ᱱᱚᱝᱠᱟ ᱰᱩᱵᱟᱹ ᱫᱟᱜ ᱯᱮᱨᱮᱡ ᱞᱮᱱᱟ, ᱯᱮᱨᱮᱡ ᱟᱠᱟᱱᱟ ᱱᱤᱛᱚᱜ ᱫᱚ᱾ ᱜᱚᱴᱟ ᱯᱮᱨᱮᱡ ᱪᱟᱵᱟ ᱞᱮᱱᱟ ᱱᱚᱣᱟ ᱠᱚᱨᱮ ᱜᱚᱴᱟ, ᱮᱠᱫᱚᱢ ᱦᱟᱸᱰᱮ ᱫᱷᱟᱹᱵᱤᱡ ᱪᱟᱞᱟᱣ ᱞᱮᱱᱟ, ᱦᱟᱸᱰᱮ ᱡᱮᱴᱟ ᱯᱟᱴ ᱤᱧ ᱞᱟᱹᱭᱟᱫ ᱯᱮ ᱚᱸᱰᱮ ᱫᱷᱟᱹᱵᱤᱡ ᱪᱟᱞᱟᱣ ᱞᱮᱱᱟ᱾ ᱛᱚ ᱱᱤᱛᱚᱜ ᱢᱟ ᱱᱚᱛᱮ ᱢᱟᱧ ᱧᱮᱞ ᱦᱚᱪᱚᱭᱮᱫ ᱯᱮ, ᱛᱮᱦᱮᱧ ᱜᱟᱰᱟ ᱫᱟᱜ ᱫᱚ ᱚᱱᱠᱟ ᱯᱮᱨᱮᱡ ᱠᱟᱱᱟ, ᱚᱱᱟ ᱥᱟᱶᱛᱮ ᱟᱹᱰᱤ ᱠᱟᱡᱟᱠ ᱟᱸᱡᱮᱫᱚᱜ ᱠᱟᱱᱟ᱾ ᱪᱮᱫ ᱞᱮᱠᱟ ᱯᱮᱨᱮᱡ ᱞᱮᱱᱟ ᱚᱱᱠᱟ ᱜᱮ ᱟᱸᱡᱮᱫᱚᱜ ᱠᱟᱱᱟ, ᱟᱸᱡᱮᱫ ᱪᱟᱵᱟᱭᱮᱱᱟ ᱱᱚᱜᱼᱚᱭ ᱧᱮᱞ ᱛᱟᱵᱚᱱ ᱯᱮ᱾ ᱛᱚ ᱪᱚᱞᱚ ᱵᱚᱱ ᱚᱱᱟ ᱥᱟᱶᱛᱮ ᱱᱤᱛᱚᱜ ᱦᱟᱱᱟ ᱱᱟᱠᱷᱟ ᱵᱚᱱ ᱪᱟᱞᱟᱜᱼᱟ, ᱦᱟᱱᱟ ᱱᱟᱠᱷᱟ ᱨᱮ ᱧᱮᱞ ᱦᱚᱪᱚᱭᱮᱫ ᱵᱚᱱᱟ, ᱥᱚᱸᱜᱮ ᱨᱮ ᱛᱟᱦᱮᱱ ᱛᱟᱵᱚᱱ ᱯᱮ᱾ ᱜᱟᱛᱮ ᱠᱚ, ᱞᱟᱹᱭ ᱛᱟᱵᱚᱱ ᱯᱮ ᱠᱚᱢᱮᱱᱴ ᱨᱮ ᱛᱮᱦᱮᱧ ᱟᱯᱮ ᱥᱮᱫ ᱪᱮᱫ ᱞᱮᱠᱟ ᱰᱩᱵᱟᱹ ᱞᱮᱫᱟ ᱥᱮ ᱵᱟᱭ ᱰᱩᱵᱟᱹᱭᱮᱫᱟ᱾ ᱟᱞᱮ ᱥᱮᱫ ᱫᱚ ᱠᱟᱡᱟᱠ ᱮ ᱰᱩᱵᱟᱹᱭ ᱞᱮᱫᱟ ᱱᱤᱭᱟᱹ ᱵᱟᱨ ᱫᱚ᱾ ᱱᱤᱭᱟᱹ ᱵᱟᱨ ᱦᱚᱸ ᱥᱮ ᱵᱚᱪᱷᱚᱨ ᱵᱚᱪᱷᱚᱨ ᱜᱮ ᱱᱚᱝᱠᱟ ᱰᱩᱵᱟᱹᱭ ᱜᱮᱭᱟ᱾ ᱟᱨ ᱡᱟᱦᱟᱸ ᱫᱚ ᱧᱮᱞᱚᱜ ᱠᱟᱱᱟ ᱛᱮᱦᱮᱧ ᱱᱚᱜᱼᱚᱭ ᱚᱠᱟ ᱫᱚ ᱟᱞᱮ ᱥᱮᱫ ᱦᱚᱸ ᱰᱤᱸᱜᱤ ᱞᱟᱹᱣᱠᱟᱹ, ᱚᱱᱮ ᱧᱮᱞ ᱧᱟᱢᱮᱫ ᱠᱟᱱ ᱜᱮᱭᱟ ᱯᱮ, ᱱᱚᱣᱟ ᱫᱚᱠᱚ ᱢᱮᱱᱟ ᱰᱤᱸᱜᱤ ᱞᱟᱹᱣᱠᱟᱹ᱾ ᱱᱚᱣᱟᱛᱮ ᱦᱟᱱᱟ ᱥᱟ ᱠᱚ ᱯᱟᱨᱚᱢᱚᱜᱼᱟ, ᱥᱮ ᱦᱟᱹᱠᱩ ᱠᱚ ᱜᱚᱡ ᱠᱚᱠᱚ ᱪᱟᱞᱟᱜᱼᱟ, ᱚᱱᱟᱛᱮ ᱡᱷᱟᱹᱞᱤ ᱠᱚᱠᱚ ᱤᱫᱤᱭᱟ, ᱡᱷᱟᱹᱞᱤ ᱠᱚᱠᱚ ᱚᱰᱟᱣᱟ ᱚᱱᱟ ᱛᱮᱜᱮ᱾ ᱧᱮᱞ ᱠᱟᱜᱼᱟ ᱯᱮ ᱥᱮ ᱵᱟᱝ? ᱧᱮᱞ ᱛᱟᱵᱚᱱ ᱯᱮ, ᱱᱚᱜᱼᱚᱭ ᱱᱚᱣᱟ ᱫᱚᱠᱚ ᱢᱮᱛᱟᱜᱼᱟ ᱰᱤᱸᱜᱤ ᱞᱟᱹᱣᱠᱟᱹ᱾ ᱱᱚᱣᱟ ᱛᱮᱜᱮ ᱢᱤᱫ ᱦᱚᱲᱮ ᱯᱟᱨᱚᱢ ᱦᱮᱡ ᱮᱱᱟ ᱱᱤᱛᱚᱜ ᱜᱮ᱾ ᱱᱚᱜᱼᱚᱭ ᱫᱟᱜ ᱦᱚᱸ ᱢᱮᱱᱟᱜ ᱜᱮᱭᱟ, ᱞᱚᱦᱚᱫ ᱜᱮᱭᱟ᱾ ᱱᱚᱜᱼᱚᱭ ᱢᱤᱫ ᱦᱚᱲᱮ ᱯᱟᱨᱚᱢ ᱪᱟᱞᱟᱣ ᱮᱱᱟ ᱱᱤᱛᱚᱜ ᱜᱮ, ᱯᱟᱨᱚᱢ ᱢᱟᱱᱮ ᱦᱟᱱᱟ ᱥᱟ ᱠᱷᱚᱱ ᱦᱮᱡ ᱮᱱᱟ ᱱᱤᱛᱚᱜ ᱜᱮ, ᱫᱚᱦᱚ ᱦᱚᱴᱚ ᱠᱟᱫᱟᱭ ᱟᱨ ᱪᱟᱞᱟᱣ ᱮᱱᱟ᱾ ᱱᱚᱸᱰᱮ ᱜᱮ ᱛᱟᱦᱮᱱᱟ ᱜᱚᱴᱟ ᱧᱤᱫᱟᱹ, ᱟᱨ ᱚᱱᱠᱟ ᱜᱮ ᱜᱟᱯᱟ ᱥᱮᱛᱟᱜ ᱨᱮ ᱦᱤᱡᱩᱜᱼᱟ᱾ ᱱᱚᱜᱼᱚᱭ ᱧᱮᱞ ᱛᱟᱵᱚᱱ ᱯᱮ, ᱱᱚᱛᱮ ᱫᱚ ᱟᱨᱦᱚᱸ ᱜᱚᱴᱟ ᱟᱹᱰᱤ ᱟᱸᱴ ᱛᱮ ᱡᱟᱸᱠ ᱢᱮᱱᱟᱜᱼᱟ, ᱯᱟᱸᱰ ᱡᱟᱸᱠ ᱢᱮᱱᱟᱜᱼᱟ᱾ ᱧᱮᱞ ᱧᱟᱢ ᱫᱟᱯᱮ ᱥᱮ ᱵᱟᱝ? ᱜᱟᱰᱟ ᱟᱲᱮ ᱟᱲᱮ ᱛᱮ ᱜᱚᱴᱟ ᱜᱮ᱾ ᱱᱚᱜᱼᱚᱭ ᱱᱚᱣᱟ ᱠᱚᱫᱚ ᱰᱩᱵᱟᱹ ᱞᱮᱱᱟ᱾ ᱦᱟᱱᱮ ᱢᱤᱫ ᱦᱚᱲ ᱦᱤᱡᱩᱜ ᱠᱟᱱᱟ, ᱚᱠᱚᱭᱴᱟᱜ ᱰᱤᱸᱜᱤ ᱵᱟᱞᱟ ᱜᱟᱰᱟ ᱜᱟᱰᱟ ᱛᱮ ᱦᱤᱡᱩᱜ ᱠᱟᱱᱟ᱾ ᱵᱟᱯᱮ ᱧᱮᱞ ᱧᱟᱢ ᱠᱟᱱᱟ? ᱛᱚ ᱪᱚᱞᱚ ᱵᱚᱱ ᱜᱟᱛᱮ ᱠᱚ, ᱱᱤᱛᱚᱜ ᱫᱚ ᱚᱲᱟᱜ ᱥᱮᱫ ᱵᱚᱱ ᱪᱟᱞᱟᱜᱼᱟ᱾ ᱛᱮᱦᱮᱧ ᱟᱭᱢᱟ ᱵᱮᱞᱟ ᱦᱚᱸ ᱦᱩᱭᱱᱟ, ᱛᱚ ᱚᱲᱟᱜ ᱥᱮᱫ ᱠᱤᱪᱷᱩ ᱠᱟᱹᱢᱤ ᱦᱩᱭᱩᱜᱼᱟ, ᱛᱚ ᱵᱟᱝᱠᱷᱟᱡ ᱚᱲᱟᱜ ᱦᱚᱲ ᱠᱚ ᱮᱜᱮᱨᱟ᱾ ᱛᱚ ᱪᱚᱞᱚ ᱵᱚᱱ, ᱱᱤᱛᱚᱜ ᱫᱚ ᱚᱲᱟᱜ ᱵᱚᱱ ᱪᱟᱞᱟᱣ ᱞᱮᱱ ᱜᱮ᱾ ᱳᱦᱳ, ᱫᱟᱹᱛᱟᱹᱱᱤ ᱦᱩᱭᱩᱜᱼᱟ, ᱛᱚ ᱫᱟᱹᱛᱟᱹᱱᱤ ᱵᱟᱹᱧ ᱯᱮᱴᱮᱡ ᱠᱟᱫᱟ᱾ ᱤᱱᱠᱟᱹᱛᱤᱧ ᱪᱟᱞᱟᱣ ᱞᱮᱱᱠᱷᱟᱡ ᱫᱚ ᱪᱮᱫ ᱦᱩᱭᱩᱜᱼᱟ? ᱴᱷᱤᱠ ᱜᱮᱭᱟ, ᱢᱟ ᱛᱚᱵᱮ ᱜᱟᱛᱮ ᱠᱚ, ᱚᱲᱟᱜ ᱤᱧ ᱥᱮᱫ ᱤᱧ ᱤᱫᱤᱭᱮᱫ ᱵᱚᱱᱟ, ᱥᱮᱴᱮᱨᱮᱫ ᱵᱚᱱᱟ, ᱟᱫᱚ ᱦᱟᱸᱜ ᱤᱧ ᱧᱟᱯᱟᱢᱮᱫ ᱵᱚᱱᱟ, ᱴᱷᱤᱠ ᱜᱮᱭᱟ᱾ ᱛᱚ ᱜᱟᱛᱮ ᱠᱚ, ᱧᱮᱞᱮᱫ ᱠᱟᱱᱟ ᱯᱮ, ᱱᱤᱛᱚᱜ ᱜᱮ ᱯᱩᱠᱷᱨᱤ ᱥᱮᱫ ᱠᱷᱚᱱ ᱱᱤᱛᱚᱜ ᱜᱮ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱟᱛᱮ ᱱᱚᱜᱼᱚᱭ ᱰᱨᱮᱥ ᱠᱚ ᱪᱮᱧᱡᱽ ᱵᱟᱲᱟ ᱠᱟᱛᱮ ᱱᱤᱛᱚᱜ ᱫᱚ ᱟᱯᱮ ᱠᱚ ᱛᱟᱞᱟᱨᱮ ᱟᱨᱦᱚᱸ ᱦᱮᱡ ᱦᱩᱭᱱᱟ᱾ ᱛᱚ ᱱᱤᱛᱚᱜ ᱫᱚ ᱚᱲᱟᱜ ᱠᱚᱨᱮ ᱜᱮ ᱠᱟᱹᱢᱤ ᱵᱟᱲᱟᱭ ᱦᱩᱭᱩᱜᱼᱟ ᱴᱟᱠ ᱴᱩᱠ, ᱛᱚ ᱥᱚᱸᱜᱮ ᱨᱮ ᱛᱟᱦᱮᱱ ᱛᱟᱵᱚᱱ ᱯᱮ᱾ ᱛᱮᱦᱮᱧ ᱱᱚᱜᱼᱚᱭ ᱚᱲᱟᱜ ᱨᱮ ᱫᱩᱲᱩᱵ ᱠᱟᱱ ᱛᱟᱹᱞᱤᱧᱟ ᱱᱩᱭ ᱫᱚ᱾ ᱞᱟᱸᱜᱟ ᱞᱟᱸᱜᱟ ᱧᱚᱜ ᱟᱹᱭᱠᱟᱹᱣ ᱫᱟ, ᱨᱩᱣᱟᱹ ᱨᱩᱣᱟᱹ ᱧᱚᱜ ᱟᱹᱭᱠᱟᱹᱣ ᱫᱟ, ᱨᱩᱣᱟᱹᱜ ᱠᱟᱱᱟᱭ ᱛᱷᱚᱲᱟ ᱜᱟᱱ᱾ ᱞᱟᱡ ᱠᱚ ᱦᱟᱹᱥᱩ ᱵᱟᱲᱟᱭᱮᱫᱮ ᱠᱟᱱᱟ ᱛᱷᱚᱲᱟ ᱛᱷᱚᱲᱟ, ᱟᱫᱚ ᱚᱱᱟᱛᱮ ᱫᱩᱲᱩᱵ ᱵᱟᱲᱟᱭ ᱠᱟᱱᱟ᱾ ᱠᱟᱹᱢᱤ ᱨᱮᱱᱟᱜ ᱢᱚᱱ ᱦᱚᱸ ᱵᱟᱝ ᱞᱟᱜᱟᱜ ᱠᱟᱱᱟ, ᱚᱱᱟ ᱛᱮᱜᱮ᱾ ᱮ ᱵᱟᱹᱵᱩ! ᱞᱮ ᱡᱷᱟᱹᱞᱤ ᱠᱟᱱᱟ᱾ ᱡᱷᱟᱹᱞᱤᱭᱮᱱᱟ ᱦᱟᱱᱮ, ᱧᱮᱞ ᱠᱮᱫᱟᱢ? ᱡᱷᱟᱹᱞᱤᱜ ᱠᱟᱱᱟ, ᱡᱷᱟᱹᱞᱤ᱾ ᱮᱢᱚᱱ ᱮᱢᱚᱱ ᱛᱮ ᱫᱟᱬᱟᱱ ᱠᱟᱱᱟ, ᱮᱱᱛᱮᱫ ᱵᱟᱭ ᱡᱷᱟᱹᱞᱤ ᱵᱟᱠᱷᱟᱡ᱾ ᱩᱱᱤ ᱛᱩᱲᱤᱭᱟ ᱥᱮ ᱪᱤᱠᱟᱹᱭᱟ ᱪᱚ? ᱟᱞᱚ ᱪᱷᱟᱢ ᱞᱟᱜᱟᱣ ᱛᱤᱱᱟᱹᱜ ᱮ ᱛᱩᱲᱤᱭᱟ? ᱛᱚ ᱜᱟᱛᱮ ᱠᱚ, ᱢᱟ ᱛᱚᱵᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱵᱚᱱ ᱧᱟᱯᱟᱢᱟ ᱯᱚᱨᱮᱨ ᱵᱷᱤᱰᱤᱭᱳ ᱨᱮ᱾ ᱢᱟ ᱛᱚᱵᱮ ᱡᱚᱛᱚ ᱠᱚ ᱡᱚᱦᱟᱨ᱾